ᱦᱟᱭ, ᱥᱟᱹᱜᱩᱱ ᱥᱚᱨᱦᱟᱭ᱾ ᱦᱮᱸ? ᱩᱱᱤ ᱛᱷᱚᱨᱮᱱ᱾ ᱛᱷᱚᱨᱮᱱ? ᱳᱭ᱾ ᱯᱟᱱᱢᱩᱨᱤ ᱛᱷᱚᱨᱮᱱ᱾ ᱯᱩᱨᱟᱹ ᱟᱹᱰᱤ ᱪᱚᱨᱚᱠᱮᱢ ᱵᱮᱱᱟᱣ ᱠᱮᱫᱟ ᱱᱚᱣᱟ ᱵᱟᱦᱟ ᱠᱚᱢᱟ, ᱯᱮᱱᱴᱤᱝ ᱞᱮᱠᱟ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 7 ᱵᱟᱡᱮ᱾ ᱟᱨ ᱛᱮᱦᱮᱧ ᱠᱟᱱᱟ 20 ᱛᱟᱹᱨᱤᱠᱷ, 20 ᱚᱠᱴᱳᱵᱚᱨ᱾ ᱟᱞᱮ ᱱᱚᱛᱮ ᱫᱚ ᱦᱟᱸᱜ ᱛᱮᱦᱮᱧ ᱠᱷᱚᱱ ᱠᱚ ᱥᱚᱨᱦᱟᱭ ᱯᱚᱨᱚᱵᱽ ᱠᱚ ᱢᱟᱱᱟᱣᱮᱫᱼᱟ᱾ ᱟᱨ ᱚᱠᱚᱭ ᱠᱚᱪᱚ ᱦᱟᱸᱜ ᱚᱠᱟ ᱞᱮᱠᱟ ᱠᱚ ᱢᱟᱱᱟᱣᱮᱫᱼᱟ, ᱛᱚ ᱟᱞᱮ ᱱᱚᱛᱮ ᱫᱚ ᱦᱟᱸᱜ ᱛᱮᱦᱮᱧ ᱠᱷᱚᱱ ᱥᱚᱨᱦᱟᱭ ᱯᱚᱨᱚᱵᱽ ᱠᱚ ᱢᱟᱱᱟᱣᱮᱫᱼᱟ᱾ ᱟᱫᱚ ᱛᱮᱦᱮᱧ ᱠᱷᱚᱱᱟᱜ ᱮᱦᱚᱵᱚᱜ ᱠᱟᱱᱟ ᱦᱟᱸᱜ, ᱜᱟᱯᱟ ᱥᱟᱹᱨᱫᱤ ᱟᱨ ᱢᱮᱭᱟᱝ ᱫᱚ ᱦᱟᱸᱜ ᱠᱷᱩᱱᱴᱟᱹᱣ᱾ ᱟᱫᱚ ᱟᱞᱮ ᱱᱚᱰᱮ ᱟᱞᱮ ᱟᱹᱛᱩ ᱨᱮᱫᱚ ᱠᱷᱩᱱᱴᱟᱹᱣ ᱠᱚᱫᱚ ᱵᱟᱝ ᱦᱩᱭᱩᱜᱼᱟ, ᱰᱟᱹᱝᱨᱤ ᱠᱚᱜᱮ ᱵᱟᱹᱱᱩᱜ ᱠᱚᱣᱟ᱾ ᱛᱚ ᱰᱟᱹᱝᱨᱤ ᱠᱚᱠᱚ ᱛᱟᱦᱮᱱ ᱠᱷᱟᱱ ᱠᱷᱩᱱᱴᱟᱹᱣ ᱦᱩᱭᱩᱜᱼᱟ, ᱠᱟᱹᱴᱤᱡ ᱨᱟᱹᱥᱠᱟᱹ ᱧᱚᱜ ᱵᱩᱡᱷᱟᱹᱜᱼᱟ᱾ ᱟᱫᱚ ᱰᱟᱹᱝᱨᱤ ᱜᱮ ᱵᱟᱹᱱᱩᱜ ᱠᱚᱣᱟ, ᱱᱮᱛᱟᱨ ᱢᱟ ᱰᱟᱹᱝᱨᱤ ᱠᱚᱜᱮ ᱵᱟᱠᱚ ᱫᱚᱦᱚᱭᱮᱫ ᱠᱚᱣᱟ᱾ ᱪᱚᱞᱚ, ᱛᱮᱦᱮᱧᱟᱜ ᱵᱷᱤᱰᱤᱭᱳ ᱨᱮᱦᱚᱸ ᱢᱟᱲᱟᱝ ᱥᱮᱫ ᱧᱮᱞ ᱛᱟᱵᱚᱱ ᱯᱮ᱾ ᱛᱮᱦᱮᱧ ᱢᱟ ᱥᱚᱨᱦᱟᱭ ᱠᱟᱱᱟ, ᱪᱮᱫ ᱠᱚ ᱪᱤᱠᱟᱹ ᱦᱩᱭᱩᱜ ᱠᱟᱱᱟ ᱦᱟᱸᱜ᱾ ᱟᱨ ᱱᱤᱛᱚᱜ ᱤᱧ ᱱᱚᱜᱼᱚ ᱱᱚᱛᱮ ᱟᱞᱮᱭᱟᱜ ᱠᱩᱞᱦᱤ ᱢᱩᱪᱟᱹᱫ ᱥᱮᱫ ᱤᱧ ᱦᱮᱡ ᱟᱠᱟᱱ ᱛᱟᱦᱮᱱᱟ, ᱱᱚᱜᱼᱚ ᱱᱚᱛᱮ᱾ ᱛᱚ ᱱᱚᱛᱮ ᱤᱧ ᱫᱚ ᱵᱷᱤᱰᱤᱭᱳ ᱟᱯᱞᱳᱰ ᱵᱟᱠᱷᱨᱟᱧ ᱦᱮᱡ ᱟᱠᱟᱱ ᱛᱟᱦᱮᱱᱟ᱾ ᱛᱚ ᱱᱚᱛᱮ ᱨᱮ ᱯᱩᱨᱟᱹ 5G tower, ᱯᱩᱨᱟᱹ ᱯᱷᱩᱞ ᱴᱟᱣᱟᱨ ᱮ ᱧᱟᱢᱟ᱾ ᱟᱫᱚ ᱚᱱᱟ ᱠᱷᱟᱹᱛᱤᱨ ᱜᱮ ᱦᱟᱸᱜ ᱱᱚᱛᱮ ᱨᱮ ᱯᱩᱨᱟᱹ ᱵᱷᱤᱰᱤᱭᱳ ᱫᱚ ᱟᱯᱞᱳᱰ ᱦᱩᱭ ᱜᱚᱫᱚᱜ ᱠᱟᱱᱟ ᱦᱟᱸᱜ᱾ ᱟᱨ ᱠᱟᱹᱡ ᱵᱟᱹᱠᱤ ᱢᱮᱱᱟᱜᱼᱟ᱾ ᱟᱨ 4G tower ᱢᱟ ᱦᱟᱱᱛᱮ ᱚᱲᱟᱜ ᱥᱮᱱ ᱨᱮᱦᱚᱸ ᱧᱟᱢ ᱜᱮᱭᱟ᱾ ᱟᱫᱚ ᱱᱚᱛᱮ ᱨᱮᱫᱚ ᱱᱮᱴ ᱯᱷᱨᱤᱜᱼᱟ, ᱤᱱᱟᱹᱠᱷᱟᱱ ᱥᱯᱤᱰ ᱧᱚᱜ ᱟᱯᱞᱳᱰᱚᱜᱼᱟ᱾ ᱟᱨ ᱱᱤᱛᱚᱜ ᱜᱮ ᱵᱮᱨᱮᱫ ᱠᱟᱛᱮ ᱱᱚᱜᱼᱚᱭ ᱱᱚᱛᱮᱧ ᱦᱮᱡ ᱟᱠᱟᱱᱟ, ᱫᱟᱹᱛᱟᱹᱱᱤ ᱠᱚᱫᱚ ᱦᱟᱸᱜ ᱟᱹᱣᱨᱤᱧ ᱫᱟᱹᱛᱟᱹᱱᱤᱜᱼᱟ᱾ ᱟᱨ ᱱᱤᱛᱚᱜ ᱦᱟᱸᱜ ᱱᱚᱣᱟ ᱵᱷᱤᱰᱤᱭᱳ ᱟᱯᱞᱳᱰ ᱦᱩᱭ ᱞᱮᱱᱠᱷᱟᱱ ᱜᱮ ᱚᱲᱟᱜ ᱥᱮᱫ ᱤᱧ ᱥᱮᱱᱚᱜᱼᱟ, ᱫᱟᱹᱛᱟᱹᱱᱤ ᱯᱷᱟᱨᱪᱟ ᱵᱟᱲᱟ ᱦᱩᱭᱩᱜᱼᱟ᱾ ᱟᱨ ᱪᱮᱫ ᱠᱚ ᱪᱤᱠᱟᱹ ᱦᱩᱭᱩᱜ ᱠᱟᱱᱟ ᱦᱟᱸᱜ ᱵᱷᱤᱰᱤᱭᱳ ᱨᱮ ᱧᱮᱞ ᱛᱟᱵᱚᱱ ᱯᱮ᱾ ᱱᱚᱜᱼᱚᱭ ᱱᱤᱛᱚᱜ ᱜᱮ ᱚᱲᱟᱜ ᱛᱮ ᱦᱮᱡ ᱦᱩᱭᱱᱟ ᱦᱟᱱᱛᱮ ᱠᱷᱚᱱᱟᱜ, ᱛᱚ ᱚᱱᱛᱮ ᱨᱮᱜᱮ ᱟᱹᱰᱤ ᱴᱟᱭᱤᱢ ᱞᱟᱜᱟᱣᱮᱱᱟ, ᱛᱚ ᱵᱷᱤᱰᱤᱭᱳ ᱟᱯᱞᱳᱰ ᱟᱹᱰᱤ ᱴᱟᱭᱤᱢ ᱞᱟᱜᱟᱣᱮᱱᱟ᱾ ᱟᱨ ᱱᱤᱛᱚᱜ ᱵᱨᱟᱥ ᱦᱩᱭᱩᱜᱼᱟ, ᱛᱚ ᱵᱤᱱᱟᱹ ᱵᱨᱟᱥ ᱛᱮᱜᱮ ᱚᱱᱛᱮᱧ ᱪᱟᱞᱟᱣ ᱟᱠᱟᱱ ᱛᱟᱦᱮᱱᱟ᱾ ᱟᱨ ᱱᱚᱛᱮ ᱨᱮ ᱵᱟᱹᱦᱩ ᱟᱨ ᱵᱤᱴᱤ ᱱᱩᱠᱤᱱ ᱫᱚ ᱱᱟᱥᱛᱟ ᱠᱤᱱ ᱪᱷᱩᱴᱟᱹᱣ ᱟᱠᱟᱱᱟ, ᱱᱩᱠᱤᱱ ᱫᱚ ᱮᱱᱟᱝ ᱨᱮᱠᱤᱱ ᱵᱨᱟᱥ ᱮᱱᱟ ᱠᱤᱱ᱾ ᱞᱟᱡ ᱵᱟᱝ ᱵᱤ ᱞᱮᱱ ᱛᱟᱢᱟ? ᱟᱫᱚ ᱡᱚᱢ ᱢᱮ᱾ ᱱᱤᱛᱚᱜ ᱠᱚ ᱥᱟᱹᱜᱩᱱ ᱥᱚᱨᱦᱟᱭ ᱱᱤᱛᱚᱜ ᱨᱮ᱾ ᱪᱮᱫ ᱠᱟᱱᱟ ᱵᱤᱴᱤ ᱛᱮᱦᱮᱧ? ᱥᱚᱨᱦᱟᱭ᱾ ᱥᱚᱨᱦᱟᱭ ᱨᱮ ᱪᱮᱫ ᱠᱚ ᱪᱤᱠᱟᱹᱭᱟ? ᱯᱷᱚᱴᱠᱟ ᱠᱚᱠᱚ ᱰᱷᱟᱭᱟ᱾ ᱯᱷᱚᱴᱠᱟ ᱠᱚᱠᱚ ᱰᱷᱟᱭᱟ? ᱯᱷᱚᱴᱠᱟ ᱢᱮᱱᱟᱜ ᱛᱟᱢᱟ? ᱟᱨ ᱜᱟᱛᱮ ᱠᱚ ᱵᱟᱢ ᱢᱮᱛᱟ ᱠᱚᱣᱟ ᱥᱟᱹᱜᱩᱱ ᱥᱚᱨᱦᱟᱭ ᱥᱟᱱᱟᱢ ᱠᱚᱜᱮ? ᱵᱟᱢ ᱢᱮᱛᱟ ᱠᱚᱣᱟ? ᱢᱮᱛᱟ ᱠᱚᱣᱟ᱾ ᱞᱟᱹᱭ ᱢᱮ᱾ ᱞᱟᱹᱭ ᱢᱮ᱾ ᱵᱟᱭ ᱞᱟᱹᱭᱟ ᱩᱱᱤ ᱫᱚ᱾ ᱞᱟᱡᱟᱜ ᱠᱟᱱᱟ ᱵᱤᱴᱤ ᱫᱚ᱾ ᱴᱷᱤᱠ ᱜᱮᱭᱟ, ᱤᱧ ᱵᱨᱟᱥ ᱞᱮᱱ ᱜᱤᱧ, ᱤᱧ ᱦᱚᱸ ᱨᱮᱸᱜᱮᱡ ᱟᱠᱟᱫᱤᱧᱟ ᱟᱹᱰᱤ ᱡᱳᱨ᱾ ᱛᱚ ᱡᱚᱢ ᱦᱩᱭᱩᱜᱼᱟ ᱱᱤᱛᱚᱜ ᱵᱨᱟᱥ ᱠᱟᱛᱮ᱾ ᱪᱮᱫ? ᱮ ᱵᱟᱵᱟ, ᱯᱷᱚᱴᱠᱟ ᱠᱤᱨᱤᱧ ᱯᱮ, ᱛᱟᱣᱟᱜ ᱯᱷᱚᱴᱠᱟ᱾ ᱛᱟᱣᱟᱜ ᱯᱷᱚᱴᱠᱟ, ᱛᱟᱣᱟᱜ ᱫᱟᱲᱮᱭᱟᱜ ᱟᱢ? ᱪᱟᱯᱟᱫ ᱫᱟᱹᱧ ᱞᱮᱠᱟ᱾ ᱛᱚ ᱪᱟᱯᱟᱫ ᱫᱟᱲᱮᱭᱟᱜ ᱟᱢ? ᱴᱷᱤᱠ ᱜᱮᱭᱟ, ᱠᱤᱨᱤᱧ ᱟᱢᱟᱹᱧ ᱦᱟᱸᱜ᱾ ᱢᱤᱴᱩ᱾ ᱢᱮᱴᱚ᱾ ᱤᱧ ᱫᱚ ᱞᱟᱜ ᱢᱚᱪᱟ ᱜᱤᱫᱽᱞᱟᱹ ᱠᱟᱱᱟᱭ᱾ ᱩᱱᱤ ᱫᱚ ᱞᱮᱸᱜᱮᱡ ᱠᱟᱫᱮᱭᱟ, ᱡᱚᱢᱟᱜ ᱵᱟᱠᱚ ᱮᱢ ᱠᱟᱫᱮᱭᱟ᱾ ᱫᱚᱢᱮ ᱨᱮᱸᱜᱮᱡ ᱠᱟᱫᱮᱭᱟ, ᱛᱮᱦᱮᱧ ᱫᱚ ᱡᱚᱢᱟᱜ ᱵᱟᱭ ᱧᱟᱢ ᱠᱟᱜᱼᱟ᱾ ᱚᱱᱟᱛᱮ ᱢᱮᱫ ᱫᱟᱜ ᱠᱚ ᱡᱚᱨᱚ ᱜᱚᱫᱚᱜ ᱠᱟᱱ ᱛᱟᱭᱟ, ᱯᱮᱲᱮ ᱯᱮᱲᱮ ᱜᱚᱫᱚᱜ ᱠᱟᱱᱟ᱾ ᱱᱩᱭ ᱚᱠᱚᱭ ᱠᱟᱱᱟᱭ ᱱᱩᱭ ᱱᱚᱛᱮ ᱨᱮ? ᱦᱮᱭ, ᱩᱱᱤ ᱚᱠᱚᱭ ᱠᱟᱱᱟᱭ? ᱩᱱᱤ ᱥᱟᱢᱟᱝ ᱨᱮ ᱚᱠᱚᱭ ᱢᱮᱱᱟᱭᱟ? ᱮ, ᱞᱟᱸᱫᱟ ᱜᱚᱫ ᱠᱮᱜᱼᱟᱭ᱾ ᱞᱟᱹᱭ ᱢᱮ, ᱥᱟᱹᱜᱩᱱ ᱥᱚᱨᱦᱟᱭ᱾ ᱞᱟᱹᱭ ᱢᱮ, ᱥᱟᱱᱟᱢ ᱠᱚᱜᱮ ᱥᱟᱹᱜᱩᱱ ᱥᱚᱨᱦᱟᱭ᱾ ᱱᱚᱝᱠᱟᱭ ᱢᱮ ᱵᱮᱴᱟ, ᱱᱚᱝᱠᱟᱭ ᱢᱮ᱾ ᱱᱚᱣᱟ᱾ ᱫᱩ, ᱪᱟᱞᱟᱜ ᱢᱮ, ᱫᱩ᱾ ᱢᱟ ᱴᱷᱮᱡ ᱪᱟᱞᱟᱜ ᱢᱮ, ᱫᱩ᱾ ᱢᱟᱢ ᱴᱷᱮᱡ᱾ ᱞᱟᱸᱫᱟ ᱢᱮ, ᱞᱟᱸᱫᱟ᱾ ᱛᱚ ᱞᱟᱸᱫᱟ ᱜᱚᱫ ᱠᱮᱜᱼᱟᱭ᱾ ᱱᱚᱝᱠᱟ ᱞᱟᱹᱭ ᱢᱮ, ᱢᱮᱫ ᱫᱟᱜ ᱠᱚ ᱡᱚᱨᱚ ᱟᱠᱟᱱ ᱛᱟᱭᱟ, ᱨᱮᱸᱜᱮᱡ ᱟᱠᱟᱫᱮᱭᱟ, ᱨᱟᱜᱮᱜᱼᱟᱭ᱾ ᱢᱟᱥᱮ ᱱᱚᱝᱠᱟᱭ ᱢᱮ, ᱱᱚᱝᱠᱟᱭ ᱢᱮ᱾ ᱦᱳᱭ᱾ ᱞᱟᱹᱭ ᱢᱮ, ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱚᱨᱦᱟᱭ ᱤᱧ ᱯᱟᱦᱴᱟ ᱥᱮᱱ ᱠᱷᱚᱱᱟᱜ, ᱚᱱᱠᱟ ᱞᱟᱹᱭ ᱢᱮ᱾ ᱢᱟ᱾ ᱦᱟᱭ, ᱥᱟᱹᱜᱩᱱ ᱥᱚᱨᱦᱟᱭ᱾ ᱯᱤᱴᱷᱟᱹ ᱡᱚᱢ ᱦᱤᱡᱩᱜ ᱯᱮ ᱟᱞᱮ ᱚᱲᱟᱜ᱾ ᱱᱚᱛᱮ ᱨᱮ ᱱᱩᱭ ᱪᱷᱩᱴᱟᱹᱣ ᱟᱠᱟᱱᱟᱭ, ᱫᱤᱣᱟᱞᱤ ᱚᱲᱟᱜ ᱵᱤᱴᱤ ᱵᱟᱠᱷᱨᱟ ᱵᱮᱱᱟᱣᱮᱫᱼᱟᱭ᱾ ᱵᱤᱴᱤ ᱠᱷᱚᱡᱚᱜ ᱠᱟᱱ ᱛᱟᱦᱮᱱᱟ ᱫᱤᱣᱟᱞᱤ ᱚᱲᱟᱜ, ᱟᱫᱚ ᱡᱟᱦᱟᱸ ᱞᱮᱠᱟ ᱦᱚᱞᱟ ᱜᱮ ᱵᱮᱱᱟᱣ ᱠᱟᱫ ᱛᱟᱭᱟ ᱴᱟᱴᱠᱟ ᱜᱮ᱾ ᱦᱚᱲ ᱜᱤᱫᱽᱨᱟᱹ ᱠᱚᱠᱚ ᱵᱮᱱᱟᱣᱮᱫᱼᱟ ᱥᱮ ᱮᱴᱟᱜ ᱜᱤᱫᱽᱨᱟᱹ ᱠᱚ, ᱟᱫᱚ ᱵᱤᱴᱤ ᱞᱟᱹᱭᱟ, "ᱤᱧ ᱦᱚᱸ ᱫᱤᱣᱟᱞᱤ ᱚᱲᱟᱜ ᱵᱮᱱᱟᱣ ᱤᱧ ᱯᱮ᱾" ᱟᱫᱚ ᱥᱚᱸᱜᱮ ᱵᱮᱱᱟᱣ ᱠᱟᱫᱮ ᱡᱟᱦᱟᱸ ᱞᱮᱠᱟ᱾ ᱱᱤᱛᱚᱜ ᱵᱟᱡᱟᱨ ᱥᱮᱫ ᱪᱟᱞᱟᱣ ᱦᱩᱭᱩᱜ ᱞᱟᱹᱜᱤᱫ ᱱᱟ, ᱠᱚᱯᱯᱟᱲᱟ ᱵᱟᱡᱟᱨ, ᱟᱨ ᱥᱟᱢᱟᱱ ᱠᱚ ᱦᱟᱛᱟᱣ ᱟᱹᱜᱩᱭ ᱦᱩᱭᱩᱜᱼᱟ ᱠᱟᱹᱡ ᱥᱚᱨᱦᱟᱭ ᱵᱟᱠᱷᱨᱟ᱾ ᱟᱨ ᱵᱤᱴᱤ ᱯᱷᱚᱴᱠᱟ ᱠᱚᱭ ᱠᱷᱚᱡᱚᱜ ᱠᱟᱱ ᱛᱟᱦᱮᱱᱟ, ᱞᱟᱹᱭᱟ, "ᱯᱷᱚᱴᱠᱟ ᱵᱟᱹᱵᱤᱱ ᱠᱤᱨᱤᱧ ᱟᱹᱧ ᱠᱟᱱᱟ᱾" ᱟᱫᱚ ᱯᱷᱚᱴᱠᱟ ᱠᱚ, ᱢᱳᱢᱵᱟᱛᱤ ᱠᱚ ᱦᱟᱛᱟᱣ ᱟᱹᱜᱩ ᱦᱩᱭᱩᱜᱼᱟ, ᱟᱨ ᱪᱮᱫ ᱠᱚ ᱚᱱᱠᱟ ᱥᱟᱢᱟᱱ ᱠᱚ ᱢᱮᱱᱟᱜᱼᱟ, ᱛᱚ ᱚᱱᱟ ᱠᱚ ᱦᱟᱛᱟᱣ ᱟᱹᱜᱩ ᱦᱩᱭᱩᱜᱼᱟ᱾ ᱪᱚᱞᱚ, ᱦᱩᱭᱱᱟᱢ ᱥᱮ? ᱪᱚᱞᱚ, ᱦᱩᱭᱱᱟ᱾ ᱡᱷᱚᱞᱟ ᱠᱚᱫᱚ ᱮᱸᱰᱮᱠᱷᱟᱱ᱾ ᱮ ᱵᱤᱴᱤ, ᱟᱢᱟᱜ ᱪᱮᱫ ᱧᱩᱛᱩᱢ? ᱦᱮᱸ ᱵᱤᱴᱤ? ᱛᱷᱚᱨᱮᱱ᱾ ᱦᱮᱸ? ᱩᱱᱤ ᱛᱷᱚᱨᱮᱱ᱾ ᱛᱷᱚᱨᱮᱱ? ᱳᱭ᱾ ᱯᱟᱱᱢᱩᱨᱤ ᱛᱷᱚᱨᱮᱱ᱾ ᱚᱠᱚᱭ ᱥᱟᱞᱟᱜ ᱚᱲᱟᱜ ᱮᱢ ᱪᱟᱞᱟᱜᱼᱟ ᱦᱟᱸᱜ? ᱟᱢ ᱵᱟᱵᱟ ᱢᱟ ᱵᱟᱹᱜᱤ ᱦᱚᱴᱚᱣᱟᱜ ᱢᱮᱭᱟ᱾ ᱦᱤᱡᱩᱜ ᱟᱭ ᱦᱟᱸᱜ, ᱦᱤᱡᱩᱜ ᱟᱭ᱾ ᱵᱟᱵᱟ᱾ ᱦᱤᱡᱩᱜᱼᱟ᱾ ᱪᱮᱫᱟᱜ ᱵᱟᱢ ᱪᱟᱞᱟᱣ ᱞᱮᱱᱟ? ᱚᱱᱟ ᱠᱷᱟᱹᱛᱤᱨ᱾ ᱫᱤᱫᱤ ᱥᱟᱞᱟᱜ ᱮᱢ ᱜᱟᱛᱮᱜᱼᱟ? ᱦᱳᱭ᱾ ᱚᱠᱟᱭᱮᱱᱟ ᱫᱤᱫᱤ? ᱚᱸᱰᱮ ᱚᱲᱟᱜ ᱨᱮ᱾ ᱵᱤᱴᱤ᱾ ᱮ ᱫᱤᱫᱤ, ᱦᱤᱡᱩᱜ ᱢᱮ᱾ ᱛᱟᱦᱮᱸ ᱦᱟᱛᱟᱲᱚᱜ ᱵᱤᱱ, ᱦᱳᱭ᱾ ᱦᱳᱭ, ᱚᱠᱟ ᱛᱮ ᱵᱤᱱ ᱪᱟᱞᱟᱜ ᱠᱟᱱᱟ? ᱠᱚᱯᱯᱟᱞᱟ᱾ ᱠᱚᱯᱯᱟᱲᱟ᱾ ᱚ᱾ ᱯᱷᱚᱴᱠᱟ ᱠᱤᱨᱤᱧ᱾ ᱦᱮᱸ? ᱯᱷᱚᱴᱠᱟ ᱠᱤᱨᱤᱧ᱾ ᱟᱫᱷᱟᱨ ᱞᱤᱝᱠ? ᱟᱫᱚ? ᱡᱟᱦᱟᱸᱭ ᱞᱤᱝᱠ ᱞᱮᱠᱷᱟᱱ ᱵᱟᱝ ᱜᱟᱱᱚᱜᱼᱟ? ᱮᱴᱟᱜ ᱦᱚᱲ ᱫᱷᱩᱲᱤ ᱜᱟᱱᱚᱜᱼᱟ? ᱛᱮᱦᱮᱧ ᱫᱚ ᱨᱤᱢᱤᱞ ᱨᱤᱢᱤᱞᱮᱜᱼᱟᱭ᱾ ᱪᱮᱞᱮ? ᱵᱷᱤᱲ ᱜᱮᱭᱟ? ᱵᱟ, ᱥᱟᱸᱜᱮ ᱜᱮᱭᱟ ᱠᱚ᱾ ᱯᱮ ᱦᱚᱲ᱾ ᱯᱩᱭᱥᱟᱹ ᱞᱤᱧ ᱚᱰᱚᱠ ᱞᱟᱹᱜᱤᱫ ᱦᱟᱯᱮ ᱱᱚᱰᱮ ᱞᱟᱭᱤᱱ ᱞᱟᱜᱟᱣ ᱦᱩᱭᱩᱜ ᱠᱟᱱᱟ, ᱵᱷᱤᱲ ᱜᱮ ᱢᱮᱱᱟᱜᱼᱟ᱾ ᱱᱚᱜᱼᱚ ᱱᱚᱰᱮ ᱯᱩᱭᱥᱟᱹ ᱞᱤᱧ ᱚᱰᱚᱠ ᱞᱟᱹᱜᱤᱫ ᱟᱫᱷᱟᱨ ᱠᱟᱨᱰ ᱛᱮ᱾ ᱦᱮᱸ? ᱦᱚᱞᱟ ᱢᱟᱦᱫᱮᱨ ᱫᱚ ᱢᱮᱱ ᱫᱤᱧ ᱵᱚᱱᱫ ᱜᱮᱭᱟ᱾ ᱫᱮᱞᱟ, ᱛᱚ ᱯᱷᱟᱭᱱᱟᱞᱤ ᱠᱟᱹᱢᱤ ᱫᱚ ᱦᱩᱭ ᱠᱟᱱ ᱛᱟᱹᱞᱤᱧᱟ᱾ ᱯᱩᱨᱟᱹ ᱠᱩᱥᱤ᱾ ᱪᱮᱫ ᱞᱮ? ᱛᱚ ᱪᱚᱞᱚ, ᱱᱤᱛᱚᱜ ᱫᱚ ᱥᱟᱢᱟᱱ ᱠᱚ ᱦᱟᱛᱟᱣ ᱦᱩᱭᱩᱜᱼᱟ ᱪᱮᱫ ᱠᱚ᱾ ᱵᱟᱪᱷᱟ᱾ ᱢᱚᱬᱮ ᱜᱚᱴᱟᱝ ᱦᱟᱛᱟᱣ ᱥᱮ ᱛᱤᱱᱟᱹᱜ ᱮᱢ ᱦᱟᱛᱟᱣᱟ? ᱥᱮ ᱰᱷᱮᱨ ᱮᱢ ᱦᱟᱛᱟᱣᱟ? ᱦᱮᱸ? 10ᱴᱤ ᱦᱟᱛᱟᱣ ᱢᱮ᱾ 2 ᱴᱟᱠᱟ ᱛᱮ ᱯᱤᱥ᱾ ᱦᱮᱸ, 2 5 10᱾ ᱯᱟᱸᱪᱴᱤ ᱨᱮ 10 ᱴᱟᱠᱟ᱾ ᱛᱤᱱᱟᱹᱜ ᱮᱢ ᱦᱟᱛᱟᱣᱟ? ᱟᱨ ᱢᱤᱫᱴᱟᱝ ᱢᱮᱥᱟ᱾ ᱛᱚ ᱥᱟᱢᱟᱱ ᱠᱚᱫᱚ ᱡᱚᱛᱚᱣᱟᱜ ᱦᱟᱛᱟᱣ ᱦᱩᱭᱱᱟ᱾ ᱡᱚᱛᱚᱣᱟᱜ ᱦᱩᱭᱱᱟ ᱥᱮ ᱵᱟᱹᱠᱤ ᱟᱨ ᱡᱟᱦᱟᱱᱟᱜ ᱵᱟᱹᱱᱩᱜ? ᱟᱨ ᱡᱟᱦᱟᱱᱟᱜ ᱵᱟᱹᱠᱤ ᱵᱟᱹᱱᱩᱜ? ᱪᱚᱞᱚ ᱛᱚᱵᱮ ᱚᱲᱟᱜ ᱜᱮ ᱟᱫᱚ᱾ ᱛᱚ ᱚᱲᱟᱜ ᱛᱮ ᱥᱮᱴᱮᱨ ᱦᱩᱭᱱᱟ ᱱᱚᱜᱼᱚᱭ ᱱᱤᱛᱚᱜ ᱜᱮ᱾ ᱟᱨ ᱯᱩᱨᱟᱹ ᱩᱫᱽᱜᱟᱹᱨ ᱪᱟᱵᱟᱭᱮᱱᱟ, ᱟᱹᱰᱤ ᱡᱳᱨ ᱥᱚᱠᱛᱚ ᱥᱤᱛᱩᱝ ᱠᱟᱜᱼᱟᱭ᱾ ᱵᱤᱴᱤ, ᱚᱲᱟᱜ ᱨᱮᱜᱮᱢ ᱠᱷᱮᱞ ᱠᱚᱜᱼᱟ᱾ ᱪᱮᱫ ᱵᱤᱱ ᱪᱤᱠᱟᱹᱭᱮᱫᱼᱟ? ᱢᱤᱫᱴᱟᱝ ᱡᱤᱱᱤᱥ ᱞᱤᱧ ᱟᱹᱜᱩ ᱠᱟᱜ ᱵᱟᱠᱷᱨᱟ᱾ ᱮᱱᱟᱝ ᱪᱮᱫ ᱮᱢ ᱠᱷᱚᱡᱚᱜ ᱠᱟᱱ ᱛᱟᱦᱮᱱᱟ? ᱫᱟᱜ ᱯᱷᱚᱴᱠᱟ᱾ ᱫᱟᱜ ᱯᱷᱚᱴᱠᱟ? ᱫᱟᱜ ᱯᱷᱚᱴᱠᱟ᱾ ᱫᱟᱜ ᱯᱷᱚᱴᱠᱟ᱾ ᱱᱚᱰᱮ ᱡᱷᱚᱞᱟ ᱨᱮ ᱢᱮᱱᱟᱜᱼᱟ᱾ ᱧᱮᱞ ᱢᱮ, ᱚᱰᱚᱠ ᱢᱮ᱾ ᱱᱚᱣᱟ ᱜᱮᱢ ᱠᱷᱚᱡᱚᱜ ᱠᱟᱱ ᱛᱟᱦᱮᱱᱟ ᱥᱮ? ᱟᱨ ᱱᱤᱛᱚᱜ ᱫᱚ ᱟᱞᱚᱢ ᱰᱷᱟᱭᱟ᱾ ᱫᱷᱤᱱᱟᱹᱝ ᱟᱹᱭᱩᱵ ᱰᱷᱟᱭᱟᱢ᱾ ᱫᱷᱤᱱᱟᱹᱝ ᱧᱤᱫᱟᱹ᱾ ᱦᱟᱯᱮ ᱥᱮ᱾ ᱫᱷᱤᱱᱟᱹᱝ ᱧᱤᱫᱟᱹ ᱠᱚ ᱰᱷᱟᱭᱟ᱾ ᱟᱨ ᱱᱚᱜᱼᱚᱭ ᱪᱷᱮᱨᱪᱷᱮᱨᱤᱧ ᱟᱹᱜᱩ ᱠᱟᱜ ᱢᱮ᱾ ᱱᱚᱜᱼᱚᱭ᱾ ᱪᱷᱮᱨᱪᱷᱮᱨᱤ ᱫᱚ ᱵᱟᱭ ᱤᱭᱟᱹ ᱫᱚ ᱤᱧ ᱵᱟᱠᱷᱨᱟ᱾ ᱦᱤᱡᱩᱜ ᱢᱮ, ᱰᱷᱟᱭᱟ᱾ ᱛᱚ ᱱᱚᱜᱼᱚᱭ ᱱᱤᱛᱚᱜ ᱜᱮ ᱩᱢ ᱯᱷᱨᱮᱥ ᱵᱟᱲᱟ ᱠᱚᱫᱚ ᱦᱩᱭᱮᱱᱟ᱾ ᱟᱨ ᱪᱮᱫ ᱮᱢ ᱪᱤᱠᱟᱹᱭᱮᱫᱼᱟ? ᱪᱮᱫ ᱦᱚᱸ ᱵᱟᱝᱟ᱾ ᱟᱨ ᱱᱚᱛᱮ ᱨᱮ ᱱᱚᱜᱼᱚᱭ ᱪᱷᱩᱴᱟᱹᱣ ᱟᱠᱟᱱ ᱜᱮᱭᱟ ᱮᱱᱟᱝ ᱠᱷᱚᱱᱟᱜ᱾ ᱰᱤᱡᱟᱭᱤᱱ ᱯᱩᱨᱟᱹ ᱟᱹᱰᱤ ᱪᱚᱨᱚᱠ ᱮᱢ ᱵᱮᱱᱟᱣ ᱠᱮᱫᱟ ᱱᱚᱣᱟ ᱵᱟᱦᱟ ᱠᱚᱢᱟ, ᱯᱮᱱᱴᱤᱝ ᱞᱮᱠᱟ᱾ ᱮᱱᱟᱝ ᱠᱷᱚᱱᱮ ᱪᱷᱩᱴᱟᱹᱣ ᱟᱠᱟᱱᱟ, ᱮᱱᱟᱝ ᱵᱟᱡᱟᱨ ᱠᱷᱚᱱ ᱞᱮ ᱦᱮᱡ ᱟᱠᱟᱱᱟ ᱟᱨ ᱱᱚᱜᱼᱚᱭ ᱪᱷᱩᱴᱟᱹᱣ ᱟᱠᱟᱱᱟᱭ᱾ ᱛᱤᱱᱟᱹᱜ ᱴᱟᱭᱤᱢ? ᱛᱚ 3ᱴᱟ ᱵᱟᱡᱟᱜ ᱞᱟᱹᱜᱤᱫ ᱱᱟ᱾ ᱛᱚ ᱤᱧ ᱯᱩᱨᱟᱹ ᱩᱢ ᱦᱩᱭᱱᱟᱹᱧ, ᱤᱧ ᱟᱹᱣᱨᱤ ᱩᱢᱩᱜ ᱠᱷᱚᱱ ᱵᱮᱱᱟᱣ ᱪᱷᱩᱴᱟᱹᱣ ᱟᱠᱟᱱᱟ᱾ ᱢᱟᱱᱮ ᱮᱱᱟᱝ ᱥᱮᱴᱮᱨ ᱱᱟᱞᱤᱧ ᱵᱟᱡᱟᱨ ᱠᱷᱚᱱᱟᱜ, ᱚᱲᱟᱜ ᱛᱮᱞᱤᱧ ᱥᱮᱴᱮᱨ ᱮᱱᱟ ᱟᱨ ᱦᱮᱡ ᱛᱚᱨᱟ ᱠᱷᱚᱱᱮ ᱪᱷᱩᱴᱟᱹᱣ ᱟᱠᱟᱱᱟ᱾ ᱛᱚ ᱤᱱᱟᱹᱜ ᱛᱮ ᱤᱧ ᱫᱚᱧ ᱩᱢ ᱮᱱᱟ ᱟᱨ ᱱᱤᱛᱚᱜ ᱱᱚᱜᱼᱚᱭ ᱩᱢ ᱦᱩᱭᱱᱟ ᱟᱨ ᱚᱱᱛᱮ ᱦᱚᱸ ᱱᱚᱜᱼᱚᱭ ᱪᱷᱩᱴᱟᱹᱣ ᱟᱠᱟᱱ ᱜᱮᱭᱟ᱾ ᱠᱟᱹᱴᱤᱡ ᱠᱟᱹᱴᱤᱡ ᱵᱮᱱᱟᱣ ᱦᱩᱭᱩᱜ ᱠᱟᱱᱟ᱾ ᱪᱮᱫ ᱞᱮ ᱪᱤᱠᱟᱹᱭᱟ ᱱᱤᱛᱚᱜ? ᱛᱚ ᱞᱟᱭᱤᱴ ᱞᱟᱝ ᱞᱟᱜᱟᱣᱟ ᱵᱟᱦᱨᱮ ᱥᱮᱫ ᱨᱮ᱾ ᱞᱟᱭᱤᱴ ᱞᱟᱜᱟᱣ ᱟᱞᱟᱝ? ᱦᱮᱸ᱾ ᱟᱨ ᱱᱤᱛᱚᱜ ᱞᱟᱭᱤᱴ ᱚᱱᱛᱮ ᱨᱮᱞᱤᱧ ᱞᱟᱜᱟᱣᱟ ᱠᱩᱞᱦᱤ ᱥᱮᱱ ᱨᱮ, ᱛᱚ ᱠᱟᱹᱴᱤᱡ ᱪᱮᱦᱨᱟ ᱧᱚᱜ ᱧᱮᱞᱚᱜᱼᱟ ᱤᱱᱟᱹ ᱠᱷᱟᱱ ᱫᱚ ᱧᱤᱫᱟᱹ ᱥᱚᱢᱚᱭ᱾ ᱟᱨ ᱱᱚᱜᱼᱚᱭ ᱚᱱᱟ ᱦᱚᱦᱚ ᱵᱟᱠᱷᱨᱟ ᱜᱮ ᱦᱮᱡ ᱟᱠᱟᱱᱟᱞᱮ, ᱞᱟᱭᱤᱴ ᱞᱟᱝ ᱞᱟᱜᱟᱣᱟ᱾ ᱴᱷᱤᱠ ᱜᱮᱭᱟ ᱥᱮ ᱠᱷᱟᱨᱟᱯ ᱠᱟᱱᱟ? ᱴᱷᱤᱠ ᱜᱮᱭᱟ ᱡᱷᱚᱛᱚ᱾ ᱡᱷᱚᱛᱚ ᱴᱷᱤᱠ ᱜᱮᱭᱟ᱾ ᱦᱮᱸ᱾ ᱱᱚᱣᱟ ᱛᱚ ᱱᱤᱛᱚᱜ ᱞᱟᱭᱤᱴ ᱞᱮ ᱞᱟᱜᱟᱣ ᱞᱟᱹᱜᱤᱫ ᱟᱞᱮ ᱱᱚᱰᱮ ᱚᱲᱟᱜ ᱨᱮ᱾ ᱱᱚᱣᱟ ᱦᱟᱱᱟ ᱢᱩᱪᱟᱹᱫ ᱠᱷᱚᱱᱟᱜ ᱦᱟᱱᱟ ᱢᱩᱪᱟᱹᱫ ᱥᱮᱴᱮᱨᱚᱜᱼᱟ? ᱥᱮᱴᱮᱨᱚᱜᱼᱟ ᱥᱮ? ᱥᱮᱴᱮᱨᱚᱜᱼᱟ᱾ ᱵᱚᱛᱚᱢ ᱵᱟᱹᱲᱛᱤ ᱜᱚᱫᱚᱜᱼᱟ᱾ ᱵᱟᱹᱲᱛᱤᱜᱼᱟ? ᱴᱷᱤᱠ ᱜᱮᱭᱟ ᱛᱚᱵᱮ᱾ ᱞᱟᱜᱟᱣ ᱦᱩᱭ ᱠᱟᱛᱮᱧ ᱫᱮᱠᱷᱟᱣ ᱟᱯᱮᱭᱟ ᱪᱮᱫ ᱞᱮᱠᱟ ᱧᱮᱞᱚᱜ ᱠᱟᱱᱟ᱾ ᱛᱚ ᱯᱷᱟᱭᱱᱟᱞᱤ ᱞᱟᱭᱤᱴ ᱞᱟᱜᱟᱣ ᱠᱚᱫᱚ ᱡᱚᱛᱚ ᱠᱚᱢᱯᱞᱤᱴ ᱠᱮᱜᱼᱟ ᱞᱮ᱾ ᱦᱟᱱᱟ ᱫᱩᱣᱟᱹᱨ ᱨᱮ ᱠᱟᱹᱡ ᱵᱟᱹᱠᱤ ᱢᱮᱱᱟᱜᱼᱟ᱾ ᱪᱮᱫ? ᱛᱚ ᱵᱟᱹᱞᱴᱤ ᱠᱚ ᱞᱟᱜᱟᱣ ᱟᱠᱟᱜᱼᱟ᱾ ᱦᱮᱸ? ᱪᱮᱫ ᱮᱢ ᱞᱟᱹᱭᱮᱫ ᱛᱟᱦᱮᱱᱟ? ᱪᱮᱫ ᱵᱟᱝ᱾ ᱱᱚᱰᱮ ᱫᱩᱣᱟᱹᱨ ᱨᱮ ᱵᱟᱹᱠᱤ ᱢᱮᱱᱟᱜᱼᱟ᱾ ᱟᱨ ᱮᱱᱟᱝ ᱠᱷᱚᱱ ᱫᱟᱠᱟ ᱵᱟᱹᱧ ᱡᱚᱢ ᱟᱠᱟᱫ ᱛᱟᱦᱮᱱᱟ, ᱮᱱᱟᱝ ᱥᱮᱛᱟᱜ ᱨᱮ ᱫᱟᱠᱟ ᱡᱚᱢ ᱟᱠᱟᱱᱟ ᱡᱟᱦᱟᱸ, ᱟᱨ ᱫᱟᱠᱟ ᱯᱩᱨᱟᱹ ᱟᱹᱰᱤ ᱥᱚᱠᱛᱚ ᱨᱮᱸᱜᱮᱡ ᱟᱠᱟᱫᱤᱧᱟ᱾ ᱛᱚ ᱱᱤᱛᱚᱜ ᱴᱟᱭᱤᱢ ᱦᱩᱭᱮᱱ ᱜᱮᱭᱟ, 4 ᱵᱟᱡᱮ ᱦᱩᱭᱮᱱᱟ, ᱟᱨ ᱫᱟᱠᱟ ᱡᱚᱢ ᱦᱩᱭᱩᱜᱼᱟ ᱱᱤᱛᱚᱜ᱾ ᱛᱚ ᱱᱚᱛᱮ ᱨᱮ ᱫᱟᱠᱟ ᱟᱹᱜᱩ ᱟᱠᱟᱱᱟ᱾ ᱛᱮᱦᱮᱧ ᱫᱚ ᱫᱟᱜ ᱢᱟᱹᱰᱤ ᱥᱟᱶᱛᱮ ᱢᱩᱱᱜᱟᱹ ᱨᱟᱥᱮ ᱟᱨ ᱫᱟᱹᱞ ᱩᱛᱩ᱾ ᱦᱮᱯᱤ ᱫᱤᱣᱟᱞᱤ᱾ ᱥᱟᱹᱜᱩᱱ ᱥᱚᱨᱦᱟᱭ᱾ ᱟᱨ ᱪᱮᱫ? ᱟᱯᱮ ᱡᱚᱛᱚ ᱠᱚᱜᱮ᱾ ᱟᱨ ᱪᱮᱫ ᱮᱢ ᱪᱤᱠᱟᱹᱭ ᱞᱟᱹᱜᱤᱫ? ᱤᱧ ᱫᱚ ᱪᱷᱮᱡ ᱪᱷᱮᱡ ᱤᱧ ᱟᱛᱟᱨ ᱞᱟᱹᱜᱤᱫ᱾ ᱟᱨ ᱫᱤᱣᱟᱞᱤ ᱚᱲᱟᱜ ᱨᱮᱢ ᱟᱛᱟᱨ ᱠᱮᱜᱼᱟ ᱥᱮ ᱵᱟᱝᱟ ᱢᱳᱢᱵᱟᱛᱤ? ᱟᱨ ᱢᱟᱛᱨᱚ ᱵᱟᱨᱭᱟ ᱜᱮᱢ ᱟᱛᱟᱨ ᱟᱠᱟᱫ ᱫᱚ᱾ ᱟᱫᱚ ᱛᱮᱦᱮᱧ ᱫᱚ ᱦᱟᱸᱜ ᱚᱱᱠᱟ ᱫᱚ ᱡᱤᱞ ᱠᱚᱫᱚ ᱵᱟᱞᱮ ᱩᱛᱩᱭᱮᱜᱼᱟ, ᱜᱟᱯᱟ ᱞᱮ ᱩᱛᱩᱭᱟ ᱡᱤᱞ ᱠᱚ, ᱯᱤᱴᱷᱟᱹ ᱠᱚᱞᱮ ᱵᱮᱱᱟᱣᱟ᱾ ᱟᱨ ᱛᱮᱦᱮᱧ ᱫᱚ ᱮᱦᱚᱵ ᱫᱤᱱ ᱠᱟᱱᱟ ᱥᱚᱨᱦᱟᱭ ᱨᱮᱱᱟᱜ ᱦᱟᱸᱜ, ᱟᱫᱚ ᱩᱱᱟᱹᱜ ᱵᱮᱥ ᱴᱷᱤᱠ ᱫᱚ ᱵᱟᱞᱮ ᱢᱟᱱᱟᱣᱮᱫᱼᱟ ᱥᱚᱨᱦᱟᱭ ᱫᱚ᱾ ᱟᱫᱚ ᱜᱟᱯᱟ ᱞᱮ ᱢᱟᱱᱟᱣᱟ ᱵᱮᱥ ᱴᱷᱤᱠ ᱫᱚ ᱦᱟᱸᱜ, ᱜᱟᱯᱟ ᱥᱟᱹᱨᱫᱤ ᱠᱟᱱᱟ, ᱢᱮᱭᱟᱝ ᱠᱷᱩᱱᱴᱟᱹᱣ᱾ ᱟᱫᱚ ᱛᱮᱦᱮᱧ ᱫᱚ ᱱᱚᱝᱠᱟ ᱜᱮ ᱱᱟᱥᱮ ᱱᱟᱥᱮ ᱜᱮᱞᱮ ᱢᱟᱱᱟᱣᱮᱫᱼᱟ ᱦᱟᱸᱜ, ᱯᱩᱨᱟᱹ ᱤᱱᱠᱟᱹ ᱜᱮ, ᱮᱢᱱᱤ ᱱᱚᱨᱢᱟᱞ ᱫᱤᱱ ᱞᱮᱠᱟ ᱜᱮ ᱛᱮᱦᱮᱧ ᱫᱚ ᱦᱟᱸᱜ ᱥᱚᱨᱦᱟᱭ ᱫᱚ ᱪᱟᱞᱟᱜ ᱠᱟᱱᱟ᱾ ᱟᱨ ᱜᱟᱯᱟ ᱫᱚ ᱦᱟᱸᱜ ᱠᱟᱹᱴᱤᱡ ᱵᱮᱥ ᱧᱚᱜ ᱞᱮ ᱢᱟᱱᱟᱣᱟ, ᱥᱟᱹᱨᱫᱤ ᱧᱚᱜ᱾ ᱛᱚ ᱜᱟᱯᱟ ᱜᱮ ᱢᱟᱨᱟᱝ ᱥᱟᱹᱨᱫᱤ ᱯᱚᱨᱚᱵᱽ ᱫᱚ ᱦᱟᱸᱜ ᱥᱮ? ᱜᱟᱯᱟ ᱜᱮ ᱥᱟᱹᱨᱫᱤ ᱫᱚ᱾ ᱦᱳᱭ᱾ ᱛᱮᱦᱮᱧ ᱫᱚ ᱜᱚᱴ ᱯᱩᱡᱟᱹ, ᱦᱳᱭ᱾ ᱜᱟᱯᱟ ᱫᱚ ᱫᱟᱠᱟ ᱫᱤᱱ᱾ ᱟᱨ ᱜᱟᱯᱟ ᱫᱚ ᱪᱮᱫ ᱯᱟᱲᱟᱜ ᱠᱟᱱᱟ? ᱢᱚᱝᱜᱚᱞᱵᱟᱨ ᱥᱮ? ᱦᱳᱭ᱾ ᱵᱩᱫᱷᱵᱟᱨ ᱦᱤᱞᱳᱜ ᱫᱚ ᱟᱲᱟᱜ᱾ ᱤᱱᱟᱹ ᱦᱤᱞᱳᱜ ᱠᱷᱩᱱᱴᱟᱹᱣ ᱥᱮ? ᱦᱳᱭ, ᱤᱱᱟᱹ ᱦᱤᱞᱳᱜ᱾ ᱵᱩᱫᱷᱵᱟᱨ ᱦᱤᱞᱳᱜ ᱜᱮ, ᱦᱳᱭ᱾ ᱟᱫᱚ ᱟᱞᱮ ᱥᱮᱱ ᱢᱟ ᱠᱷᱩᱱᱴᱟᱹᱣ ᱠᱚᱢᱟ ᱵᱟᱝ ᱦᱩᱭ ᱵᱟᱲᱟᱜᱼᱟ᱾ ᱛᱚ ᱟᱞᱮ ᱥᱮᱱ ᱢᱟ ᱰᱟᱹᱝᱨᱤ ᱜᱮ ᱵᱟᱹᱱᱩᱜ ᱠᱚᱣᱟ, ᱰᱟᱹᱝᱨᱤ ᱠᱚ ᱛᱟᱦᱮᱱᱟ ᱛᱚᱵᱮ ᱥᱮ ᱨᱟᱹᱥᱠᱟᱹ ᱧᱚᱜ ᱵᱩᱡᱷᱟᱹᱜᱼᱟ ᱠᱷᱩᱱᱴᱟᱹᱣ ᱠᱚ᱾ ᱱᱚᱣᱟ ᱟᱞᱮ ᱟᱹᱛᱩ ᱥᱩᱨ ᱨᱮᱜᱮ, ᱟᱞᱮ ᱟᱹᱛᱩ ᱥᱩᱨ ᱨᱮ ᱠᱷᱩᱱᱴᱟᱹᱣ ᱠᱚ ᱦᱩᱭ ᱵᱟᱲᱟᱜ ᱜᱮᱭᱟ, ᱟᱫᱚ ᱱᱤᱭᱟᱹ ᱫᱷᱟᱣ ᱫᱚ ᱵᱟᱝ ᱦᱩᱭᱩᱜ ᱠᱟᱱᱟ᱾ ᱵᱟᱠᱷᱟᱱ ᱩᱱᱫᱤᱱ ᱫᱚ ᱯᱨᱟᱭᱤᱡᱽ ᱦᱤᱥᱟᱹᱵ ᱠᱷᱩᱱᱴᱟᱹᱣ ᱠᱚ ᱫᱚᱦᱚᱭᱟ, ᱟᱫᱚ ᱱᱤᱭᱟᱹ ᱫᱷᱟᱣ ᱫᱚ ᱵᱟᱝ ᱦᱩᱭᱩᱜ ᱠᱟᱱᱟ᱾ ᱟᱫᱚ ᱩᱱᱟᱹᱜ ᱨᱟᱹᱥᱠᱟᱹ ᱜᱮ ᱵᱟᱝ ᱵᱩᱡᱷᱟᱹᱜ ᱠᱟᱱᱟ, ᱡᱚᱛᱚ ᱵᱟᱹᱭ ᱵᱟᱹᱭ ᱛᱮ, ᱪᱮᱫ ᱤᱧ ᱞᱟᱹᱭᱟ, ᱪᱟᱵᱟ ᱤᱫᱤᱜ ᱠᱟᱱᱟ᱾ ᱟᱫᱚ ᱢᱟᱲᱟᱝ ᱫᱚ ᱟᱹᱰᱤ ᱨᱟᱹᱥᱠᱟᱹ ᱵᱩᱡᱷᱟᱹᱜ ᱛᱟᱦᱮᱱᱟ, ᱥᱚᱨᱦᱟᱭ ᱠᱚ ᱥᱮᱴᱮᱨᱚᱜᱼᱟ, ᱥᱟᱠᱨᱟᱛ ᱠᱚ ᱥᱮᱴᱮᱨᱚᱜᱼᱟ, ᱯᱩᱨᱟᱹ ᱟᱹᱰᱤ ᱨᱟᱹᱥᱠᱟᱹ ᱵᱩᱡᱷᱟᱹᱜ ᱛᱟᱦᱮᱱᱟ᱾ ᱟᱫᱚ ᱱᱮᱛᱟᱨ ᱫᱚ ᱢᱟᱱᱮ ᱪᱮᱫ ᱞᱮᱠᱟ ᱦᱚᱸ ᱵᱟᱝ ᱵᱩᱡᱷᱟᱹᱜ ᱠᱟᱱᱟ, ᱮᱢᱱᱤ ᱱᱚᱨᱢᱟᱞ ᱫᱤᱱ ᱞᱮᱠᱟ ᱜᱮ ᱵᱩᱡᱷᱟᱹᱜ ᱠᱟᱱᱟ᱾ ᱱᱚᱛᱮ ᱨᱮ ᱱᱚᱜᱼᱚᱭ ᱩᱛᱩ ᱛᱟᱞᱮ ᱵᱮᱱᱟᱣ ᱞᱟᱹᱜᱤᱫ ᱟᱹᱞᱩᱭ ᱩᱨᱮᱜᱼᱟ ᱱᱚᱛᱮ ᱨᱮ᱾ ᱛᱮᱦᱮᱧ ᱫᱚ ᱟᱹᱞᱩ ᱜᱮᱞᱮ ᱩᱛᱩᱭ ᱞᱟᱹᱜᱤᱫ ᱦᱟᱸᱜ᱾ ᱛᱮᱦᱮᱧ ᱫᱚ ᱱᱚᱨᱢᱟᱞ ᱜᱮ᱾ ᱛᱚ ᱫᱟᱠᱟ ᱠᱚᱫᱚ ᱡᱚᱢ ᱦᱩᱭᱱᱟ ᱱᱚᱜᱼᱚᱭ ᱱᱤᱛᱚᱜ ᱜᱮ᱾ ᱟᱨ ᱱᱤᱛᱚᱜ ᱚᱠᱛᱚ ᱦᱩᱭᱩᱜ ᱠᱟᱱᱟ ᱱᱚᱜᱼᱚᱭ ᱧᱤᱫᱟᱹ ᱨᱮᱱᱟᱜ 8:40᱾ ᱟᱨ ᱛᱮᱦᱮᱧ ᱫᱚ ᱞᱚᱜᱚᱱ ᱧᱚᱜ ᱜᱮ ᱫᱟᱠᱟ ᱡᱚᱢ ᱦᱩᱭᱱᱟ᱾ ᱛᱚ ᱞᱚᱜᱚᱱ ᱫᱚ ᱵᱟᱝ, ᱴᱟᱭᱤᱢ ᱟᱹᱰᱤ ᱜᱟᱱ ᱜᱮ ᱦᱩᱭ ᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱛᱚ ᱟᱨᱚ ᱵᱚᱱ ᱧᱟᱯᱟᱢᱟ ᱜᱟᱯᱟ ᱵᱷᱤᱰᱤᱭᱳ ᱨᱮ᱾ ᱛᱚ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾